ᱮᱛᱮ ᱜᱚ, ᱟᱢ ᱫᱚ ᱱᱚᱝᱠᱟᱢ ᱫᱩᱲᱩᱵ ᱵᱟᱲᱟ ᱟᱠᱟᱱᱟ, ᱫᱟᱠᱟ ᱩᱛᱩ ᱠᱚᱫᱚ ᱵᱟᱢ ᱪᱚᱸᱫᱟᱭᱟ? ᱱᱚᱝᱠᱟ ᱫᱩᱲᱩᱵ ᱠᱚᱛᱮ ᱫᱚ ᱪᱮᱫ ᱜᱟᱱᱚᱜᱼᱟ? ᱵᱟᱝ ᱜᱮ ᱜᱚ, ᱫᱟᱠᱟ ᱩᱛᱩ ᱫᱚ ᱮᱱᱟᱝ ᱨᱤᱧ ᱤᱥᱤᱱ ᱟᱠᱟᱜᱼᱟ᱾ ᱟᱫᱚ ᱫᱟᱠᱟ ᱩᱛᱩ ᱤᱥᱤᱱ ᱠᱟᱛᱮᱱ ᱜᱮ ᱤᱧ ᱫᱚᱧ ᱫᱩᱲᱩᱵ ᱟᱠᱟᱱᱟ᱾ ᱦᱮᱸ, ᱫᱟᱠᱟ ᱩᱛᱩᱢ ᱤᱥᱤᱱ ᱟᱠᱟᱜᱼᱟ ᱟᱨ ᱟᱢ ᱫᱚᱢ ᱫᱩᱲᱩᱵ ᱟᱠᱟᱱᱟ? ᱮᱛᱮ ᱜᱚ, ᱱᱚᱣᱟ ᱫᱚ ᱟᱫᱚ ᱵᱮᱥᱮᱢ ᱠᱟᱹᱢᱤ ᱠᱟᱱᱟ ᱟᱢ ᱫᱚ, ᱦᱮᱸ? ᱟᱢ ᱛᱮ ᱩᱭᱦᱟᱹᱨ ᱢᱮ, ᱫᱟᱠᱟ ᱩᱛᱩ ᱤᱥᱤᱱ ᱠᱟᱛᱮ ᱟᱢ ᱱᱚᱝᱠᱟᱢ ᱫᱩᱲᱩᱵ ᱠᱚᱜ ᱠᱷᱟᱱ ᱚᱲᱟᱜ ᱨᱮ ᱟᱭᱳ ᱵᱟᱵᱟ ᱛᱮᱠᱚ ᱟᱨ ᱤᱧ ᱨᱤᱱ ᱦᱩᱰᱤᱧ ᱵᱚᱭᱦᱟ ᱠᱚ, ᱢᱟᱨᱟᱝ ᱫᱟᱫᱟ ᱠᱚ, ᱩᱱᱠᱩ ᱠᱚᱫᱚ ᱪᱮᱫ ᱟᱢ ᱞᱮᱠᱟ ᱨᱮᱸᱜᱮᱡ ᱛᱮᱜᱮ ᱠᱚ ᱫᱩᱲᱩᱵ ᱠᱚᱜᱼᱟ? ᱵᱟᱝ ᱜᱮ ᱜᱚ, ᱩᱱᱠᱩ ᱫᱟᱠᱟᱧ ᱞᱩ ᱟᱠᱚᱣᱟ ᱱᱟᱦᱟᱜ᱾ ᱟᱫᱚ ᱛᱤᱱᱨᱮᱢ ᱞᱩ ᱟᱠᱚᱣᱟ? ᱮᱱᱟᱝ ᱠᱷᱚᱱᱮᱢ ᱫᱩᱲᱩᱵ ᱟᱠᱟᱱᱟ ᱫᱟᱠᱟ ᱩᱛᱩ ᱤᱥᱤᱱ ᱠᱟᱛᱮᱱ, ᱟᱨᱮᱢ ᱢᱮᱱᱟ ᱫᱟᱠᱟ ᱱᱟᱦᱟᱜ ᱤᱧ ᱞᱩ ᱟᱠᱚᱣᱟ᱾ ᱱᱚᱝᱠᱟ ᱠᱟᱹᱢᱤ ᱫᱚ ᱵᱟᱹᱜᱤ ᱢᱮ ᱜᱚ, ᱵᱟᱹᱜᱤ ᱢᱮ᱾ ᱟᱨ ᱱᱚᱣᱟ ᱫᱚ ᱟᱹᱰᱤ ᱢᱟᱨᱟᱝ ᱵᱟᱹᱲᱤᱡ ᱮᱢ ᱠᱟᱹᱢᱤ ᱠᱟᱱᱟ᱾ ᱢᱮᱱᱠᱷᱟᱱ ᱤᱧ ᱫᱚ ᱜᱚ ᱟᱫᱚ ᱪᱮᱫ ᱞᱮᱠᱟᱧ ᱠᱟᱹᱢᱤ ᱠᱷᱟᱱ ᱟᱢᱮᱢ ᱠᱩᱥᱤᱜᱼᱟ ᱟᱨ ᱟᱭᱳ ᱵᱟᱵᱟ ᱛᱟᱠᱚ ᱠᱚ ᱠᱩᱥᱤᱜᱼᱟ, ᱵᱷᱟᱹᱭ ᱵᱚᱭᱦᱟ ᱠᱚ ᱠᱩᱥᱤᱜᱼᱟ? ᱫᱮᱞᱟ ᱛᱚᱵᱮ ᱤᱧ ᱞᱟᱹᱭᱟᱹᱧ ᱢᱮ᱾ ᱟᱸᱡᱚᱢ ᱢᱮ ᱜᱚ, ᱛᱮᱦᱮᱧ ᱠᱷᱚᱱ ᱟᱢ ᱫᱚ ᱫᱟᱠᱟ ᱩᱛᱩᱢ ᱤᱥᱤᱱ ᱠᱮᱫ ᱠᱷᱟᱱ ᱫᱚ ᱟᱭᱳ ᱵᱟᱵᱟ ᱛᱮᱠᱚ ᱟᱨ ᱤᱧ ᱨᱤᱱ ᱫᱟᱫᱟ ᱟᱨ ᱤᱧ ᱠᱷᱚᱱ ᱦᱩᱰᱤᱧ ᱠᱚ ᱡᱚᱛᱚ ᱜᱮ ᱟᱢ ᱫᱚ ᱫᱟᱠᱟ ᱩᱛᱩ ᱮᱢᱟ ᱠᱚᱢᱮ᱾ ᱫᱟᱠᱟ ᱩᱛᱩ ᱮᱢ ᱠᱟᱛᱮᱱ ᱟᱨ ᱤᱧ ᱡᱩᱫᱤᱧ ᱵᱤᱞᱚᱢ ᱜᱚᱫᱚᱜᱼᱟ, ᱮᱱᱠᱷᱟᱱ ᱟᱢ ᱦᱚᱸ ᱡᱚᱢ ᱦᱟᱛᱟᱲ ᱢᱮ᱾ ᱦᱳᱭ ᱜᱚ, ᱛᱮᱦᱮᱧ ᱠᱷᱚᱱ ᱫᱚ ᱟᱫᱚ ᱱᱚᱝᱠᱟ ᱫᱚ ᱵᱟᱹᱧ ᱵᱷᱩᱞᱟ᱾ ᱤᱧ ᱫᱟᱠᱟ ᱩᱛᱩᱧ ᱤᱥᱤᱱ ᱠᱮᱫ ᱠᱷᱟᱱ ᱮᱛᱚᱦᱚᱵ ᱟᱭᱳ ᱵᱟᱵᱟ ᱛᱮᱠᱚ ᱟᱨ ᱟᱢ ᱠᱷᱚᱱ ᱦᱩᱰᱤᱧ ᱠᱚ ᱟᱨ ᱟᱢ ᱫᱟᱫᱟ ᱛᱮᱠᱚ ᱤᱧ ᱡᱚᱛᱚ ᱦᱚᱲ ᱫᱟᱠᱟᱧ ᱮᱢᱟ ᱠᱚᱣᱟ, ᱵᱚᱸᱜᱟ ᱵᱩᱨᱩ ᱞᱮᱠᱟ ᱜᱤᱧ ᱥᱮᱵᱟ ᱫᱮᱵᱟ ᱠᱚᱣᱟ᱾ ᱟᱨ ᱱᱚᱝᱠᱟ ᱫᱚ ᱜᱚ ᱛᱤᱥ ᱦᱚᱸ ᱵᱟᱹᱧ ᱵᱷᱩᱞᱟ, ᱛᱤᱥ ᱦᱚᱸ ᱵᱟᱹᱧ ᱵᱷᱩᱞᱟ᱾ ᱤᱠᱟᱹ ᱠᱟᱹᱧ ᱢᱮ ᱜᱚ, ᱤᱠᱟᱹ ᱠᱟᱹᱧ ᱢᱮ᱾